ᱛᱮᱦᱮᱧ ᱫᱚ ᱜᱚᱝᱜᱟ ᱥᱱᱟᱱ, ᱟᱫᱚ ᱠᱚᱲᱟ ᱠᱚ ᱡᱚᱛᱚ ᱦᱚᱲ ᱞᱮ ᱢᱚᱱᱮ ᱠᱮᱫᱟ ᱟᱞᱮ ᱦᱚᱸ ᱦᱟᱱᱟ ᱟᱲᱮ ᱞᱮ ᱛᱟᱵᱚᱜᱼᱟ᱾ ᱟᱫᱚ ᱛᱟᱵᱚᱜ ᱞᱟᱹᱜᱤᱫ ᱠᱤᱪᱷᱩ ᱵᱨᱮᱠᱯᱷᱟᱥᱴ ᱱᱟᱞᱮ, ᱚᱸᱰᱮ ᱡᱚᱡᱚᱢ ᱠᱟᱱᱟ᱾ ᱟᱨ ᱢᱤᱫ ᱦᱚᱲ ᱫᱚᱭ ᱴᱤᱠᱤᱴ ᱮ ᱠᱟᱴᱟᱣ ᱠᱟᱱ ᱛᱟᱞᱮᱭᱟ᱾ ᱟᱨ ᱠᱤᱪᱷᱩ ᱠᱷᱚᱱ ᱯᱚᱨ ᱱᱚᱜᱼᱚᱭ ᱟᱞᱮ ᱦᱟᱱᱮ ᱞᱚᱧᱪ ᱠᱚ ᱛᱤᱸᱜᱩ ᱟᱠᱟᱫᱼᱟ, ᱚᱱᱟ ᱥᱟᱢᱟᱝ ᱥᱮᱫ ᱞᱮ ᱛᱟᱲᱟᱢ ᱞᱟᱦᱟᱜ ᱠᱟᱱᱟ ᱟᱨ ᱞᱮ ᱫᱮᱡᱚᱜᱼᱟ ᱵᱚᱞᱮ᱾ ᱟᱨ ᱱᱚᱜᱼᱚᱭ ᱯᱷᱟᱭᱱᱟᱞ ᱞᱮ ᱫᱮᱡ ᱮᱱᱟ᱾ ᱟᱨ ᱠᱤᱪᱷᱩ ᱮᱴᱟᱜ ᱜᱟᱛᱮ ᱠᱚᱲᱟ ᱦᱚᱸ, ᱰᱟᱭᱵᱷᱟᱨ ᱠᱚᱲᱟ ᱠᱚ ᱧᱟᱯᱟᱢ ᱱᱟᱞᱮ, ᱜᱚᱞᱯᱚ ᱵᱟᱲᱟ ᱠᱮᱫᱟᱞᱮ ᱟᱨ ᱞᱮ ᱢᱚᱱᱮᱭᱮᱫᱟ ᱪᱮᱫᱟᱜ ᱥᱮ ᱪᱮᱛᱟᱱ ᱥᱮᱫ ᱵᱚᱱ ᱫᱮᱡᱚᱜᱼᱟ ᱥᱮ ᱵᱟᱝ, ᱵᱟᱞᱮ ᱫᱮᱡ ᱞᱮᱱᱟ᱾ ᱛᱟᱨᱯᱚᱨ ᱠᱚ ᱥᱴᱟᱨᱴ ᱠᱮᱫᱟ, ᱫᱟᱜ ᱠᱚᱦᱚᱸ ᱟᱹᱰᱤ ᱰᱷᱮᱨᱚᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱛᱟᱨᱯᱚᱨᱮ ᱢᱚᱰᱷᱟᱣ ᱠᱟᱱᱟᱞᱮ᱾ ᱛᱟᱨᱯᱚᱨ ᱟᱹᱰᱤ ᱜᱷᱟᱹᱲᱤᱡ ᱯᱚᱨ ᱟᱨᱦᱚᱸ ᱢᱤᱫᱴᱮᱱ ᱡᱟᱦᱟᱸ ᱞᱚᱧᱪ ᱦᱟᱱᱟ ᱨᱟᱡᱽᱢᱚᱦᱚᱞ ᱥᱮᱫ ᱠᱷᱚᱱ ᱦᱤᱡᱩᱜ ᱠᱟᱱᱟ, ᱡᱮᱢᱚᱱ ᱵᱟᱨᱭᱟ ᱫᱩᱞᱟᱹᱲ ᱠᱤᱱ ᱧᱟᱯᱟᱢᱚᱜ ᱞᱮᱠᱟ, ᱛᱚᱵᱮ ᱵᱟᱞᱮ ᱧᱟᱯᱟᱢ ᱫᱟᱲᱮᱭᱟᱫᱟ᱾ ᱠᱤᱪᱷᱩ ᱠᱷᱚᱱ ᱯᱚᱨ ᱞᱮ ᱛᱤᱭᱳᱜ ᱠᱮᱫᱟ ᱟᱨ ᱜᱚᱴᱟ ᱞᱮ ᱫᱟᱬᱟ ᱵᱟᱲᱟ ᱠᱮᱫᱟ᱾ ᱫᱟᱬᱟ ᱵᱟᱲᱟ ᱠᱟᱛᱮ ᱜᱚᱴᱟ ᱨᱮᱱᱟᱜ ᱵᱷᱤᱰᱤᱭᱳ ᱫᱚ ᱵᱟᱹᱧ ᱟᱯᱞᱳᱰ ᱫᱟᱲᱮᱭᱟᱫᱟ, ᱠᱟᱨᱚᱱ ᱱᱚᱣᱟ ᱯᱟᱨᱥᱚᱱᱟᱞᱤ ᱯᱨᱟᱭᱵᱷᱮᱴ ᱛᱟᱦᱮᱸ ᱠᱟᱱᱟ, ᱱᱚᱜᱼᱚᱭ ᱯᱮ ᱧᱮᱞ ᱧᱟᱢᱮᱫ ᱠᱚᱣᱟ᱾ ᱛᱟᱨᱯᱚᱨ ᱟᱨᱦᱚᱸ ᱱᱚᱰᱮ ᱨᱩᱣᱟᱹᱲᱚᱜ ᱠᱟᱱᱟ, ᱨᱩᱣᱟᱹᱲ ᱞᱟᱹᱜᱤᱫ ᱟᱫᱚ ᱪᱮᱛᱟᱱ ᱠᱮᱵᱤᱱ ᱨᱮᱞᱮ ᱫᱮᱡ ᱮᱱᱟ ᱟᱨ ᱪᱮᱛᱟᱱ ᱠᱷᱚᱱ ᱞᱮ ᱧᱮᱞ ᱦᱚᱪᱚᱭᱮᱫ ᱯᱮᱭᱟ᱾ ᱱᱚᱜᱼᱚᱭ ᱰᱟᱭᱵᱷᱟᱨ ᱠᱮᱵᱤᱱ ᱨᱮ ᱫᱮᱡ ᱠᱟᱛᱮ ᱱᱤᱡᱮᱨ ᱜᱮ ᱰᱟᱭᱵᱷᱟᱨ ᱞᱮᱠᱟ ᱯᱷᱤᱞᱤᱝᱥ ᱵᱩᱡᱷᱟᱹᱜ ᱠᱟᱱ ᱛᱟᱦᱮᱱᱟ᱾ ᱟᱨ ᱱᱚᱜᱼᱚᱭ ᱠᱚ ᱥᱴᱟᱨᱴ ᱠᱮᱫ ᱛᱟᱞᱮᱭᱟ ᱟᱨ ᱞᱮ ᱨᱩᱣᱟᱹᱲ ᱪᱟᱞᱟᱜ ᱠᱟᱱᱟ ᱨᱟᱡᱽᱢᱚᱦᱚᱞ ᱠᱷᱚᱱ ᱢᱟᱞᱫᱟ ᱡᱮᱞᱟ᱾ ᱵᱟᱭ ᱵᱟᱭ ᱨᱟᱡᱽᱢᱚᱦᱚᱞ ᱡᱚᱛᱚ ᱦᱚᱲ᱾